ᱵᱟᱝ ᱠᱚ ᱨᱟᱜᱟ ᱵᱮᱴᱟ, ᱵᱟᱝ ᱠᱚ ᱨᱟᱜᱟ᱾ ᱩᱱᱟᱹᱜ ᱮᱢ ᱢᱟᱨᱟᱝ ᱮᱱ ᱨᱮᱦᱚᱸᱢ ᱨᱟᱜᱮᱫ ᱜᱮᱭᱟ᱾ ᱤᱧ ᱫᱚ ᱫᱟᱠᱟ ᱨᱮᱸᱜᱮᱡ ᱠᱟᱫᱤᱧᱟ, ᱫᱟᱠᱟ᱾ ᱵᱮᱴᱟ, ᱟᱢ ᱮᱠᱷᱟᱭ ᱚᱲᱟᱜ ᱨᱮ ᱵᱟᱹᱜᱤ ᱦᱚᱴᱚ ᱠᱟᱛᱮ ᱠᱟᱹᱢᱤᱧ ᱪᱟᱞᱟᱜᱼᱟ᱾ ᱟᱢ ᱦᱚᱛᱮᱡ ᱛᱮᱜᱮ ᱵᱮᱴᱟ ᱠᱟᱹᱢᱤᱧ ᱪᱟᱞᱟᱜ ᱛᱟᱦᱮᱱᱟ᱾ ᱤᱧ ᱮᱠᱷᱟᱭ ᱜᱤᱧ ᱛᱟᱦᱮᱸ ᱞᱮᱱᱠᱷᱟᱱ ᱛᱤᱥ ᱨᱤᱧ ᱜᱚᱡ ᱠᱚᱜᱼᱟ ᱵᱮᱴᱟ᱾ ᱟᱢ ᱦᱚᱛᱮᱡ ᱛᱮ ᱤᱧ ᱪᱮᱫ ᱦᱚᱸ ᱵᱟᱹᱧ ᱪᱤᱠᱟ ᱫᱟᱲᱮᱭᱟᱜ ᱠᱟᱱᱟ ᱵᱮᱴᱟ᱾ ᱪᱮᱫᱟᱜ ᱠᱟᱹᱢᱤᱧ ᱪᱟᱞᱟᱜ ᱛᱟᱦᱮᱱᱟ ᱵᱟᱰᱟᱭᱟᱢ ᱵᱮᱴᱟ? ᱟᱢ ᱦᱚᱛᱮᱡ ᱛᱮᱜᱮ ᱠᱟᱹᱢᱤ ᱦᱩᱭᱩᱜ ᱠᱟᱱ ᱛᱤᱧᱟᱹ ᱵᱮᱴᱟ᱾ ᱟᱢ ᱢᱟᱹᱱᱢᱤ ᱞᱮᱠᱟ ᱢᱟᱹᱱᱢᱤᱧ ᱵᱮᱱᱟᱣ ᱢᱮᱭᱟ, ᱞᱟᱹᱴᱩ ᱠᱟᱛᱮ ᱪᱟᱹᱠᱨᱤᱧ ᱧᱟᱢ ᱦᱚᱪᱚ ᱢᱮᱭᱟ, ᱫᱚᱞᱟᱱ ᱚᱲᱟᱜᱟᱢ, ᱫᱚᱞᱟᱱ ᱚᱲᱟᱜ ᱞᱟᱝ ᱛᱟᱦᱮᱱᱟ ᱵᱮᱴᱟ᱾ ᱟᱢ ᱵᱟᱹᱜᱤ ᱦᱚᱴᱚ ᱠᱟᱛᱮ ᱠᱟᱹᱢᱤᱧ ᱪᱟᱞᱟᱜ ᱠᱟᱱᱟ ᱵᱮᱴᱟ᱾ ᱵᱟᱰᱟᱭᱟᱢ ᱥᱮ, ᱤᱧ ᱡᱟᱦᱟᱸ ᱴᱷᱮᱡ ᱤᱧ ᱠᱟᱹᱢᱤ ᱛᱟᱦᱮᱱᱟ, ᱚᱸᱰᱮ ᱢᱟᱛᱚ ᱟᱢ ᱮᱠᱟᱞ ᱜᱮ ᱵᱟᱝ ᱠᱚ ᱠᱩᱥᱤᱭᱟᱢᱟ᱾ ᱚᱱᱟ ᱦᱚᱛᱮᱡ ᱛᱮᱜᱮ ᱟᱢ ᱫᱚ ᱚᱲᱟᱜ ᱨᱮᱧ ᱵᱟᱹᱜᱤ ᱦᱚᱴᱚᱣᱟᱢ ᱠᱟᱱᱟ ᱵᱮᱴᱟ᱾ ᱚᱲᱟᱜ ᱨᱮ ᱛᱟᱦᱮᱱ ᱢᱮ ᱦᱟᱸᱜ, ᱨᱩᱣᱟᱹᱲ ᱦᱤᱡᱩᱜ ᱤᱧ ᱞᱚᱜᱚᱱ ᱜᱮ, ᱟᱨ ᱦᱟᱸᱜ ᱫᱟᱠᱟ ᱞᱟᱝ ᱡᱚᱢᱟ᱾ ᱚᱲᱟᱜ ᱠᱚᱨᱮ ᱜᱮ ᱛᱟᱦᱮᱸ ᱦᱟᱛᱟᱲᱚᱜ ᱢᱮ ᱵᱮᱴᱟ, ᱦᱳᱭ ᱥᱮ, ᱞᱚᱜᱚᱱ ᱜᱤᱧ ᱦᱮᱡ ᱨᱩᱣᱟᱹᱲᱚᱜᱼᱟ᱾ ᱱᱚᱣᱟ ᱞᱚᱠᱰᱟᱣᱩᱱ ᱨᱮ ᱠᱟᱹᱢᱤ ᱦᱚᱸᱧ ᱧᱟᱢᱟ ᱥᱮ ᱵᱟᱝ? ᱡᱚᱛᱚ ᱠᱚ ᱵᱚᱱᱫᱚᱭᱮᱫᱟ᱾ ᱠᱟᱹᱢᱤ ᱢᱟᱛᱚ ᱦᱩᱭᱩᱜ ᱛᱤᱧ ᱜᱮ, ᱵᱟᱝᱠᱷᱟᱱ ᱫᱚ ᱵᱮᱴᱟ ᱫᱚ ᱪᱤᱠᱟᱛᱤᱧ ᱡᱚᱢ ᱦᱚᱪᱚᱭᱮᱭᱟ ᱫᱟᱠᱟ ᱫᱚ? ᱪᱮᱫ ᱨᱩᱣᱟᱹ ᱦᱮᱡ ᱮᱱᱟ ᱵᱟᱵᱟ ᱫᱤᱥᱚᱢ ᱨᱮ? ᱡᱚᱛᱚ ᱠᱚ ᱠᱩᱞᱩᱯ ᱠᱟᱲᱠᱟᱲᱟᱣ ᱫᱟ, ᱠᱟᱹᱢᱤ ᱠᱚᱦᱚᱸ ᱠᱚ ᱵᱚᱱᱫᱚᱭᱮᱜᱼᱟ, ᱥᱚᱝᱥᱟᱨ ᱫᱚ ᱪᱤᱠᱟᱛᱤᱧ ᱪᱟᱹᱞᱩᱭᱟ? ᱵᱟᱝᱟ, ᱪᱟᱞᱟᱣ ᱦᱚᱜ ᱞᱮᱱ ᱜᱤᱧ, ᱵᱟᱝᱠᱷᱟᱱ ᱫᱚᱧ ᱵᱤᱞᱚᱢᱚᱜᱼᱟ᱾ ᱞᱚᱜᱚᱱ ᱜᱤᱧ ᱪᱟᱞᱟᱣ ᱞᱮᱱ ᱜᱮ᱾ ᱩᱱᱟᱹᱜ ᱵᱤᱞᱚᱢ ᱠᱟᱛᱮ ᱠᱟᱹᱢᱤᱢ ᱦᱤᱡᱩᱜ ᱠᱟᱱᱟ? ᱟᱨ ᱢᱟᱥᱠ ᱫᱚ ᱩᱠᱩᱨᱮᱢ ᱦᱚᱨᱚᱜ ᱟᱹᱜᱩ ᱟᱠᱟᱜᱼᱟ? ᱫᱤᱥᱚᱢ ᱨᱮ ᱵᱟᱢ ᱧᱮᱞᱮᱜᱼᱟ ᱠᱚᱨᱳᱱᱟ ᱟᱡᱟᱨ ᱛᱤᱱᱟᱹᱜ ᱵᱟᱹᱲᱛᱤ ᱪᱟᱞᱟᱜ ᱠᱟᱱᱟ? ᱢᱟᱥᱠ ᱮᱢ ᱦᱚᱨᱚᱜ ᱟᱹᱜᱩᱭᱟ ᱠᱟᱹᱢᱤ ᱚᱠᱛᱮ᱾ ᱫᱩ ᱫᱩ, ᱪᱟᱲ ᱛᱮ ᱡᱚᱜᱽ ᱢᱮ, ᱵᱟᱹᱴᱤ ᱛᱷᱟᱹᱨᱤ ᱠᱚ ᱵᱟᱢ ᱜᱟᱥᱟᱣ ᱟᱠᱟᱫᱟ, ᱚᱱᱟ ᱠᱚ ᱜᱟᱥᱟᱣ ᱦᱩᱭᱩᱜᱼᱟ᱾ ᱟᱨ ᱦᱮᱸ, ᱛᱮᱦᱮᱧ ᱫᱚ ᱚᱲᱟᱜ ᱠᱚ ᱟᱹᱨᱩᱵ ᱥᱟᱯᱷᱟᱭᱟᱢ ᱦᱟᱸᱜ᱾ ᱞᱚᱜᱚᱱ ᱧᱚᱜ ᱮᱢ ᱦᱤᱡᱩᱜᱼᱟ, ᱵᱩᱡᱷᱟᱹᱣ ᱠᱮᱜᱼᱟᱢ ᱥᱮ? ᱟᱨ ᱦᱮᱸ, ᱵᱟᱹᱴᱤ ᱛᱷᱟᱹᱨᱤ ᱠᱚ ᱜᱟᱥᱟᱣ ᱠᱟᱛᱮ ᱫᱟᱠᱟᱢ ᱪᱚᱸᱫᱟᱭᱟ᱾ ᱤᱧ ᱫᱚ ᱠᱟᱹᱴᱤᱡ ᱴᱤᱵᱷᱤᱧ ᱧᱮᱞ ᱞᱮᱜᱮ᱾ ᱱᱤᱛ ᱦᱚᱸ ᱵᱟᱹᱴᱤ ᱛᱷᱟᱹᱨᱤ ᱟᱹᱣᱨᱤᱢ ᱜᱟᱥᱟᱣ ᱥᱟᱹᱛᱟ, ᱛᱤᱨᱮ ᱫᱟᱠᱟ ᱫᱚᱢ ᱤᱥᱤᱱᱟ? ᱞᱚᱜᱚᱱ ᱛᱮ ᱠᱟᱹᱢᱤ ᱢᱮ, ᱪᱮᱫ ᱪᱚᱢ ᱪᱮᱠᱟᱭᱮᱫ? ᱦᱳᱭ, ᱞᱚᱜᱚᱱ ᱜᱤᱧ ᱠᱟᱹᱢᱤᱭᱮᱫᱼᱟ᱾ ᱟᱨ ᱦᱮᱸ, ᱜᱟᱯᱟ ᱠᱷᱚᱱ ᱫᱚ ᱪᱟᱲ ᱧᱚᱜ ᱮᱢ ᱦᱤᱡᱩᱜᱼᱟ, ᱫᱟᱠᱟ ᱤᱥᱤᱱ ᱠᱚᱛᱮ ᱰᱮᱨᱤᱜ ᱠᱟᱱᱟ᱾ ᱢᱟᱹᱞᱤᱠ, ᱢᱮᱱᱮᱫ ᱛᱟᱦᱮᱱᱤᱧ, ᱠᱟᱹᱴᱤᱡ ᱯᱚᱭᱥᱟᱢ ᱮᱢ ᱠᱤᱧᱟᱹ, ᱚᱲᱟᱜ ᱨᱮ ᱪᱟᱣᱞᱮ ᱠᱚ ᱪᱟᱵᱟᱣ ᱠᱟᱱᱟ, ᱟᱹᱜᱩ ᱠᱤᱭᱟᱹᱧ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱯᱚᱭᱥᱟᱧ ᱮᱢᱟᱢᱟ, ᱞᱚᱜᱚᱱ ᱞᱚᱜᱚᱱ ᱠᱟᱹᱢᱤ ᱢᱮ, ᱪᱟᱲ ᱧᱚᱜ ᱫᱟᱠᱟ ᱤᱥᱤᱱ ᱢᱮ ᱛᱚ, ᱯᱚᱭᱥᱟ ᱫᱚ ᱮᱢᱟᱢ ᱜᱮᱭᱟ ᱦᱟᱸᱜ᱾ ᱟᱨ ᱦᱮᱸ, ᱜᱟᱯᱟ ᱠᱷᱚᱱ ᱫᱚ ᱢᱟᱥᱠ ᱮᱢ ᱦᱚᱨᱚᱜ ᱟᱹᱜᱩᱭᱟ᱾ ᱚᱲᱟᱜ ᱨᱮ ᱪᱮᱫ ᱪᱚᱭ ᱪᱮᱠᱟᱭᱮᱫ ᱵᱮᱴᱟ ᱫᱚ ᱦᱟᱸᱜ, ᱨᱟᱜ ᱵᱟᱲᱟᱭ ᱫᱟᱭ ᱡᱟᱹᱱᱤᱡ᱾ ᱪᱟᱲᱢᱟᱲ ᱠᱟᱹᱢᱤ ᱠᱟᱛᱮ ᱚᱲᱟᱜ ᱥᱮᱱ ᱜᱤᱧ ᱪᱟᱞᱟᱜᱼᱟ᱾ ᱦᱮᱸ, ᱫᱟᱠᱟ ᱤᱥᱤᱱ ᱢᱟᱛᱚᱧ ᱥᱟᱹᱛ ᱠᱮᱫ, ᱱᱤᱛ ᱫᱚ ᱚᱲᱟᱜ ᱤᱧ ᱪᱟᱞᱟᱜᱼᱟ ᱦᱟᱸᱜ᱾ ᱚ ᱦᱮᱸ, ᱢᱟᱹᱞᱤᱠ ᱛᱟᱠᱚᱣᱟᱜ ᱢᱟ ᱫᱤᱱᱟᱹᱢ ᱦᱤᱞᱳᱜ ᱜᱮ ᱟᱭᱢᱟ ᱠᱟᱛᱮ ᱛᱚᱣᱟ ᱵᱟᱹᱲᱛᱤᱜ ᱠᱟᱱᱟ ᱟᱨ ᱜᱤᱰᱤ ᱦᱚᱸᱠᱚ ᱜᱤᱰᱤ ᱠᱟᱜ ᱠᱟᱱᱟ᱾ ᱛᱮᱦᱮᱧ ᱫᱚ ᱵᱟᱝᱠᱷᱟᱱ ᱤᱧᱨᱮᱱ ᱵᱮᱴᱟ ᱞᱟᱹᱜᱤᱫ ᱤᱧ ᱤᱫᱤ ᱛᱚᱨᱟᱭᱟ᱾ ᱨᱮᱸᱜᱮᱡ ᱛᱮᱜᱮ ᱢᱮᱱᱟᱭ ᱠᱟᱫᱮᱭᱟ, ᱤᱱᱟᱹᱠᱷᱟᱱ ᱫᱚ ᱧᱩ ᱦᱚᱸᱭ ᱧᱩᱭᱟ᱾ ᱭᱳ ᱭᱳ, ᱵᱟᱰᱟᱭᱟᱢ ᱥᱮ, ᱦᱚᱞᱟ ᱢᱟᱫᱷᱮᱨ ᱠᱷᱚᱱ ᱟᱵᱚᱣᱟᱜ ᱛᱚᱣᱟ ᱠᱚᱢ ᱜᱤᱧ ᱧᱮᱞᱮᱜᱼᱟ, ᱟᱨ ᱡᱟᱦᱟᱸ ᱛᱤᱱᱟᱹᱜ ᱵᱟᱹᱲᱛᱤᱜ ᱠᱟᱱ ᱛᱟᱦᱮᱱᱟ ᱵᱟᱝ ᱵᱟᱹᱲᱛᱤᱜ ᱠᱟᱱᱟ᱾ ᱠᱟᱹᱢᱤᱭᱮᱫ ᱡᱟᱹᱱᱤᱡ ᱮ ᱠᱩᱢᱵᱽᱲᱩ ᱤᱫᱤᱭᱮᱫ ᱛᱟᱵᱚᱱᱟ᱾ ᱪᱮᱫ ᱮᱢ ᱞᱟᱹᱭᱮᱜᱼᱟ ᱵᱤᱴᱤ, ᱥᱟᱹᱨᱤ ᱥᱮ? ᱦᱮᱸ ᱭᱳ, ᱱᱚᱣᱟ ᱠᱟᱛᱷᱟ ᱥᱟᱹᱨᱤ ᱠᱟᱱ ᱜᱮᱭᱟ᱾ ᱦᱚᱞᱟ ᱢᱟᱫᱷᱮᱨ ᱠᱷᱚᱱ ᱤᱧ ᱠᱚᱢ ᱠᱚᱢ ᱛᱚᱣᱟᱧ ᱧᱟᱢᱮᱜᱼᱟ, ᱧᱩ ᱦᱚᱸ ᱵᱟᱹᱧ ᱧᱟᱢᱮᱜᱼᱟ᱾ ᱩᱱᱤ ᱟᱵᱚᱨᱮᱱ ᱠᱟᱹᱢᱤᱭᱤᱡ ᱜᱮᱭ ᱠᱩᱢᱵᱽᱲᱩ ᱤᱫᱤᱭᱮᱫ ᱛᱟᱵᱚᱱᱟ᱾ ᱟᱢ ᱫᱚ ᱢᱮᱛᱟᱭ ᱢᱮ᱾ ᱴᱷᱤᱠ ᱜᱮᱭᱟ ᱴᱤ, ᱤᱧ ᱦᱟᱸᱜ ᱤᱧ ᱢᱮᱛᱟᱭ ᱠᱟᱱᱟ ᱦᱟᱸᱜ᱾ ᱮᱠᱷᱮᱱ ᱢᱮᱱ ᱥᱩᱢᱩᱝ ᱫᱚ ᱵᱟᱝ ᱭᱳ, ᱛᱤᱦᱤᱧ ᱟᱵᱚᱣᱟᱜ ᱛᱚᱣᱟᱭ ᱠᱩᱢᱵᱽᱲᱩ ᱠᱮᱜᱼᱟ, ᱜᱟᱯᱟ ᱫᱚ ᱦᱟᱸᱜ ᱴᱟᱠᱟ ᱯᱚᱭᱥᱟ ᱤᱫᱤᱭ ᱛᱟᱵᱚᱱᱟ᱾ ᱟᱢ ᱫᱚ ᱩᱱᱤ ᱫᱚ ᱛᱷᱟᱯᱟ ᱠᱟᱛᱮ ᱵᱩᱡᱷᱟᱹᱣᱮᱢ᱾ ᱟᱪᱪᱷᱟ ᱴᱷᱤᱠ ᱜᱮᱭᱟ ᱦᱟᱸᱜ, ᱜᱟᱯᱟᱭ ᱦᱮᱡ ᱦᱚᱪᱚᱣᱟᱱ ᱥᱮ, ᱤᱧ ᱴᱷᱤᱠ ᱦᱟᱸᱜ ᱤᱧ ᱢᱮᱛᱟᱭᱟ ᱦᱟᱸᱜ᱾ ᱟᱢ ᱫᱚ ᱫᱩ ᱪᱟᱞᱟᱜ ᱢᱮ᱾ ᱦᱳᱭ ᱭᱳ, ᱟᱢ ᱫᱚ ᱢᱮᱛᱟᱭ ᱢᱮ ᱜᱮ, ᱵᱟᱝᱠᱷᱟᱱ ᱫᱚ ᱦᱟᱸᱜ ᱟᱨᱚ ᱪᱮᱫ ᱪᱚᱭ ᱪᱮᱠᱟᱭ᱾ ᱚᱠᱟᱭᱱᱟᱢ ᱭᱟ? ᱱᱟᱜᱼᱟᱭ ᱟᱢ ᱞᱟᱹᱜᱤᱫ ᱪᱮᱫ ᱤᱧ ᱟᱹᱜᱩ ᱟᱠᱟᱫᱼᱟ᱾ ᱦᱤᱡᱩᱜ ᱢᱮ ᱫᱮᱞᱟ ᱞᱚᱜᱚᱱ᱾ ᱪᱮᱫ ᱠᱟᱱᱟ ᱭᱳ? ᱪᱮᱫ ᱮᱢ ᱟᱹᱜᱩ ᱟᱠᱟᱫᱤᱧᱟ? ᱛᱚᱣᱟᱧ ᱟᱹᱜᱩ ᱟᱠᱟᱫ ᱢᱮᱭᱟ ᱵᱮᱴᱟ, ᱱᱟᱜᱼᱟᱭ ᱱᱮ ᱧᱩᱭ ᱢᱮ, ᱛᱚᱣᱟᱧ ᱟᱹᱜᱩ ᱟᱠᱟᱫ ᱢᱮᱭᱟ᱾ ᱢᱟᱹᱭ, ᱟᱢ ᱫᱚ ᱚᱠᱟᱛᱮᱢ ᱪᱟᱞᱟᱜ ᱠᱟᱱᱟ? ᱤᱧ ᱫᱚ ᱱᱤᱛ ᱠᱟᱹᱢᱤᱧ ᱪᱟᱞᱟᱜ ᱠᱟᱱᱟ᱾ ᱠᱟᱹᱢᱤᱢ ᱪᱟᱞᱟᱜ ᱠᱟᱱᱟ? ᱚᱠᱟᱨᱮ? ᱦᱟᱱᱮ ᱦᱟᱸᱰᱮ ᱡᱟᱦᱟᱸ ᱚᱲᱟᱜ ᱧᱮᱞᱚᱜ ᱠᱟᱱ, ᱚᱱᱟ ᱚᱲᱟᱜ ᱨᱤᱧ ᱠᱟᱹᱢᱤᱭ ᱛᱟᱦᱮᱱᱟ, ᱚᱸᱰᱮ ᱜᱤᱧ ᱪᱟᱞᱟᱜ ᱠᱟᱱᱟ ᱠᱟᱹᱢᱤ᱾ ᱤᱧᱮᱢ ᱩᱯᱨᱩᱢᱤᱧ ᱠᱟᱱᱟ, ᱤᱧ ᱚᱠᱚᱭ ᱠᱟᱹᱱᱟᱹᱧ? ᱵᱟᱝᱟ ᱛᱚ, ᱟᱢ ᱢᱟ ᱛᱚ ᱛᱤᱥ ᱦᱚᱸ ᱵᱟᱹᱧ ᱧᱮᱞ ᱠᱟᱜ ᱢᱮᱭᱟ ᱱᱚᱣᱟ ᱠᱚᱨᱮ, ᱟᱨ ᱪᱮᱠᱟᱛᱤᱧ ᱩᱨᱩᱢ ᱢᱮᱭᱟ? ᱤᱧ ᱫᱚ ᱚᱱᱟ ᱚᱲᱟᱜ ᱨᱮᱱ ᱦᱚᱲ ᱠᱟᱱ ᱜᱤᱭᱟᱹᱧ᱾ ᱤᱧ ᱫᱚ ᱠᱟᱹᱢᱤᱧ ᱪᱟᱞᱟᱣ ᱞᱮᱱᱟ ᱪᱮᱱᱱᱟᱭ ᱨᱮ, ᱚᱸᱰᱮᱧ ᱠᱟᱹᱢᱤᱭᱮᱫ ᱛᱟᱦᱮᱱᱟ᱾ ᱦᱚᱞᱟᱱᱚᱜ ᱧᱤᱫᱟᱹ ᱵᱮᱲᱟ ᱜᱤᱧ ᱦᱮᱡ ᱟᱠᱟᱱᱟ᱾ ᱚ ᱟᱪᱪᱷᱟ, ᱱᱤᱛ ᱫᱚᱧ ᱵᱩᱡᱷᱟᱹᱣ ᱠᱮᱜᱼᱟ᱾ ᱟᱪᱪᱷᱟ, ᱦᱮᱸ ᱢᱟ ᱴᱷᱤᱠ ᱜᱮᱭᱟ, ᱤᱧ ᱫᱚᱧ ᱪᱟᱞᱟᱣ ᱞᱮᱱ ᱜᱮ, ᱵᱟᱝᱠᱷᱟᱱ ᱫᱚᱧ ᱵᱤᱞᱚᱢᱚᱜ ᱠᱟᱱᱟ᱾ ᱯᱷᱩᱞᱢᱩᱱᱤ, ᱯᱷᱩᱞᱢᱩᱱᱤ, ᱚᱠᱟᱭᱮᱱᱟᱢ? ᱱᱚᱛᱮ ᱦᱤᱡᱩᱜ ᱢᱮᱥᱮ᱾ ᱱᱚᱜᱼᱚᱭ ᱛᱚ ᱠᱟᱹᱢᱤᱭᱮᱫ ᱤᱧ᱾ ᱦᱮᱸ, ᱪᱟᱞᱟᱜ ᱠᱟᱹᱱᱟᱹᱧ ᱢᱟᱹᱞᱤᱠ, ᱪᱟᱞᱟᱜ ᱠᱟᱹᱱᱟᱹᱧ᱾ ᱯᱷᱩᱞᱢᱩᱱᱤ, ᱦᱚᱞᱟ ᱢᱟᱦᱫᱮᱨ ᱠᱷᱚᱡ ᱛᱚᱣᱟ ᱢᱟᱛᱚᱧ ᱧᱮᱞᱮᱫᱼᱟ ᱠᱚᱢ ᱜᱮᱢ ᱪᱚᱸᱫᱟᱭᱮᱫᱼᱟ᱾ ᱪᱤᱠᱟᱹᱭ ᱫᱟᱢ? ᱚᱲᱟᱜ ᱮᱢ ᱤᱫᱤᱭᱮᱫᱼᱟ ᱛᱚᱣᱟ? ᱦᱮᱸ ᱢᱟᱹᱞᱤᱠ, ᱚᱲᱟᱜ ᱤᱧ ᱤᱫᱤᱭ ᱛᱟᱦᱮᱱᱟ᱾ ᱵᱟᱦ ᱨᱮ ᱵᱟᱦ, ᱚᱲᱟᱜ ᱮᱢ ᱤᱫᱤᱭ ᱛᱟᱦᱮᱱᱟ? ᱪᱮᱫ ᱞᱟᱹᱜᱤᱫ ᱮᱢ ᱤᱫᱤᱭ ᱛᱟᱦᱮᱱᱟ? ᱵᱤᱱᱟᱹ ᱞᱟᱹᱭᱛᱮ? ᱚᱠᱚᱭᱮᱢ ᱞᱟᱹᱭ ᱠᱚ ᱛᱟᱦᱮᱱᱟ? ᱵᱤᱱᱟᱹ ᱞᱟᱹᱭ ᱛᱮᱜᱮ ᱚᱲᱟᱜ ᱮᱢ ᱤᱫᱤᱭ ᱛᱟᱦᱮᱱᱟ? ᱢᱟᱹᱞᱤᱠ, ᱤᱧ ᱡᱟᱦᱟᱸ ᱛᱤᱱᱟᱹᱜ ᱛᱚᱣᱟᱧ ᱦᱮᱰᱮᱡᱟ, ᱚᱨᱫᱷᱮᱠ ᱢᱟᱛᱚ ᱟᱯᱮ ᱧᱩ ᱵᱟᱝ ᱠᱟᱛᱮ ᱜᱤᱰᱤ ᱠᱟᱜ ᱛᱟᱦᱮᱱᱟ ᱯᱮ᱾ ᱟᱫᱚᱧ ᱵᱩᱡᱽ ᱵᱟᱲᱟ ᱠᱮᱜᱼᱟ, ᱚᱲᱟᱜ ᱨᱮ ᱜᱤᱫᱽᱨᱟᱹ ᱢᱮᱱᱟᱭ ᱛᱤᱧᱟᱹ, ᱛᱚ ᱜᱤᱫᱽᱨᱟᱹᱭ ᱧᱩᱭ ᱛᱤᱧᱟᱹ, ᱚᱱᱟ ᱦᱚᱛᱮᱡ ᱛᱮᱧ ᱤᱫᱤᱭ ᱛᱟᱦᱮᱱᱟ᱾ ᱡᱚᱢᱟᱜ ᱡᱤᱱᱤᱥ ᱜᱤᱰᱤ ᱫᱚ ᱵᱟᱝ ᱵᱷᱟᱜᱮᱭᱟ, ᱛᱚ ᱚᱱᱟ ᱦᱚᱛᱮᱡ ᱛᱮᱜᱮ ᱤᱧ ᱚᱲᱟᱜ ᱤᱧ ᱤᱫᱤᱭ ᱛᱟᱦᱮᱱᱟ᱾ ᱟᱞᱮ ᱛᱚᱣᱟ ᱞᱮ ᱧᱩᱭᱟ ᱥᱮ ᱵᱟᱞᱮ ᱧᱩᱭᱟ, ᱚᱱᱟ ᱫᱚ ᱟᱞᱮ ᱞᱮ ᱵᱩᱡᱟ, ᱚᱱᱟ ᱫᱚ ᱟᱢᱟᱜ ᱫᱚ ᱵᱟᱝ ᱪᱤᱱᱛᱟᱹ ᱦᱩᱭᱩᱜ ᱛᱟᱢᱟ᱾ ᱟᱨ ᱡᱟᱦᱟᱸᱭᱮᱢ ᱠᱩᱞᱤ ᱠᱚ ᱛᱟᱦᱮᱱᱟ, ᱤᱫᱤᱭᱮᱫᱟᱢ ᱡᱮ ᱛᱚᱣᱟ ᱵᱤᱱᱟᱹ ᱞᱟᱹᱭᱛᱮ ᱠᱩᱢᱵᱽᱲᱩ ᱠᱟᱛᱮ? ᱵᱟᱝᱟ, ᱵᱟᱝᱟ ᱢᱟᱹᱞᱤᱠ, ᱤᱧ ᱫᱚ ᱠᱩᱢᱵᱽᱲᱩ ᱫᱚ ᱵᱟᱹᱧ ᱠᱩᱢᱵᱽᱲᱩ ᱟᱠᱟᱫ ᱛᱚᱣᱟ ᱫᱚ᱾ ᱪᱮᱫ ᱠᱟᱛᱷᱟᱢ ᱞᱟᱹᱭᱮᱜᱼᱟ ᱱᱚᱣᱟ ᱫᱚ? ᱦᱮᱸ, ᱦᱮᱸ, ᱟᱨ ᱵᱟᱝᱠᱷᱟᱱ ᱱᱤᱛ ᱫᱚ ᱪᱮᱫ ᱮᱢ ᱢᱮᱱᱟ? ᱱᱤᱛ ᱫᱚ ᱚᱱᱟ ᱜᱮᱛᱚᱢ ᱢᱮᱱᱟ, ᱵᱟᱹᱧ ᱠᱩᱢᱵᱽᱲᱩ ᱟᱠᱟᱫᱟ᱾ ᱱᱤᱛ ᱫᱚ ᱚᱱᱟ ᱜᱮᱛᱚᱢ ᱢᱮᱱᱟ, ᱵᱟᱹᱧ ᱠᱩᱢᱵᱽᱲᱩ ᱟᱠᱟᱫᱟ᱾ ᱩᱱᱫᱤᱱ ᱠᱷᱚᱱ ᱠᱩᱢᱵᱽᱲᱩ ᱠᱟᱛᱮᱢ ᱤᱫᱤ ᱟᱠᱟᱫᱼᱟ ᱛᱚᱣᱟ, ᱚᱠᱚᱭ ᱴᱷᱮᱱ ᱮᱢ ᱞᱟᱹᱭ ᱠᱟᱜᱼᱟ? ᱵᱟᱨᱮ, ᱵᱟᱨᱮ, ᱵᱟᱨᱮ᱾ ᱱᱤᱛ ᱫᱚᱧ ᱥᱟᱵ ᱧᱟᱢ ᱠᱟᱜ ᱢᱮᱭᱟ ᱠᱩᱢᱵᱽᱲᱩ ᱫᱚ᱾ ᱤᱧᱟᱹᱜ ᱵᱷᱩᱞ ᱦᱩᱭ ᱠᱟᱱ ᱛᱤᱧᱟᱹ ᱢᱟᱹᱞᱤᱠ, ᱵᱷᱩᱞ ᱦᱩᱭ ᱠᱟᱱ ᱛᱤᱧᱟᱹ, ᱤᱠᱟᱹ ᱠᱟᱹᱧ ᱢᱮ ᱢᱟᱹᱞᱤᱠ, ᱟᱨ ᱛᱤᱥ ᱦᱚᱸ ᱵᱤᱱᱟᱹ ᱞᱟᱹᱭ ᱠᱟᱛᱮ ᱪᱮᱫ ᱦᱚᱸ ᱵᱟᱹᱧ ᱤᱫᱤᱭᱟ ᱟᱨ ᱪᱮᱫ ᱦᱚᱸ ᱵᱟᱹᱧ ᱡᱚᱴᱮᱜᱟ᱾ ᱦᱩᱭ ᱠᱟᱱᱟ, ᱦᱩᱭ ᱠᱟᱱᱟ, ᱩᱱᱟᱹᱜ ᱰᱷᱚᱝ ᱫᱚ ᱵᱟᱝ ᱩᱫᱩᱜ ᱦᱩᱭᱩᱜ ᱛᱟᱢᱟ ᱱᱤᱛ ᱫᱚ, ᱟᱨ ᱵᱟᱠᱷᱟᱱ ᱪᱮᱫ ᱮᱢ ᱢᱮᱱᱟ? ᱮᱦ, ᱟᱫᱚ ᱪᱮᱫ ᱦᱚᱸ ᱵᱟᱹᱧ ᱡᱚᱴᱮᱜᱟ ᱵᱤᱱᱟᱹ ᱞᱟᱹᱭᱛᱮ᱾ ᱠᱩᱢᱵᱽᱲᱩ ᱡᱚᱛᱚ ᱜᱮ ᱡᱚᱛᱚᱢ ᱠᱟᱹᱠᱤᱨ ᱪᱟᱵᱟ ᱠᱮᱜᱼᱟ ᱛᱚᱣᱟ, ᱱᱤᱛᱚᱜ ᱫᱚ ᱱᱚᱣᱟ ᱠᱚᱢ ᱟᱸᱡᱚᱢᱤᱧ ᱠᱟᱱᱟ᱾ ᱟᱫᱚ ᱛᱤᱥ ᱦᱚᱸ ᱡᱟᱦᱟᱱᱟᱜ ᱵᱤᱱᱟᱹ ᱞᱟᱹᱭᱛᱮ ᱵᱟᱹᱧ ᱤᱫᱤᱭᱟ ᱢᱟᱹᱞᱤᱠ, ᱟᱫᱚ ᱛᱤᱥ ᱦᱚᱸ ᱵᱟᱹᱧ ᱡᱚᱴᱮᱜᱟ᱾ ᱠᱟᱹᱢᱤ ᱛᱮ ᱠᱟᱹᱢᱤ ᱦᱚᱪᱚᱧ ᱯᱮ᱾ ᱱᱚᱣᱟ ᱞᱚᱠᱰᱟᱣᱩᱱ ᱨᱮ ᱚᱠᱟᱨᱮ ᱠᱟᱹᱢᱤᱧ ᱧᱟᱢᱟ? ᱪᱤᱠᱟᱹᱛᱮ ᱜᱤᱫᱽᱨᱟᱹ ᱫᱚᱧ ᱟᱹᱥᱩᱞᱮ ᱛᱤᱧᱟᱹ? ᱚᱠᱟᱨᱮ ᱠᱟᱹᱢᱤᱢ ᱧᱟᱢᱟ? ᱱᱤᱛ ᱫᱚ ᱱᱚᱣᱟ ᱠᱚᱢ ᱫᱤᱥᱟᱹᱭᱮᱫᱟ? ᱩᱰᱩᱝᱚᱜ ᱢᱮ, ᱩᱰᱩᱝᱚᱜ ᱢᱮ ᱚᱲᱟᱜ ᱠᱷᱚᱡ᱾ ᱱᱤᱛ ᱜᱮ ᱢᱮᱛᱟᱢ ᱠᱟᱹᱱᱟᱹᱧ, ᱱᱚᱣᱟ ᱚᱲᱟᱜ ᱠᱷᱚᱡ ᱩᱰᱩᱝᱚᱜ ᱢᱮ᱾ ᱠᱩᱢᱵᱽᱲᱩ ᱠᱚᱣᱟᱜ ᱫᱚ ᱱᱚᱣᱟ ᱚᱲᱟᱜ ᱨᱮ ᱡᱟᱭᱜᱟ ᱵᱟᱹᱱᱩᱜᱼᱟ᱾ ᱱᱤᱛ ᱜᱮ ᱩᱰᱩᱝ ᱪᱟᱞᱟᱜ ᱢᱮ᱾ ᱤᱧ ᱫᱚ ᱟᱫᱚ ᱚᱠᱟᱨᱮ ᱠᱟᱹᱢᱤᱧ ᱧᱟᱢᱟ ᱱᱚᱣᱟ ᱞᱚᱠᱰᱟᱣᱩᱱ ᱨᱮ? ᱱᱚᱝᱠᱟᱱ ᱠᱚᱫᱚ ᱠᱟᱹᱢᱤ ᱠᱚᱫᱚ ᱟᱞᱮ ᱫᱚ ᱵᱟᱝ ᱫᱚᱨᱠᱟᱨᱟ, ᱵᱩᱡᱷᱟᱹᱣ ᱠᱮᱜᱼᱟᱢ? ᱱᱤᱛ ᱫᱚ ᱤᱧ ᱫᱚ ᱪᱮᱠᱟᱛᱮ ᱡᱚᱢᱟᱜ ᱫᱚᱧ ᱡᱚᱜᱟᱲᱟ? ᱚᱠᱟᱨᱮᱧ ᱧᱟᱢᱟ? ᱪᱟᱸᱫᱚ ᱞᱟᱹᱭᱟᱹᱧ ᱢᱮ, ᱚᱠᱚᱭᱟᱹᱧ ᱪᱤᱠᱟᱹᱛᱮ, ᱡᱤᱣᱤ ᱠᱷᱚᱱ ᱢᱮᱫ ᱫᱟᱜ ᱟᱹᱛᱩᱜ ᱨᱮ᱾ ᱤᱧ ᱫᱚᱧ ᱡᱟᱯᱟᱜ ᱵᱟᱲᱟ ᱧᱩᱛ ᱨᱮ, ᱤᱧ ᱫᱚᱧ ᱡᱟᱯᱟᱜ